ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱵᱷᱤᱰᱤᱭᱳ ᱫᱚᱵᱚᱱ ᱧᱮᱞᱟ, ᱥᱟᱞᱠᱷᱟᱱ ᱢᱩᱨᱢᱩ ᱠᱷᱩᱫ ᱚᱥᱟᱢᱟᱡᱤᱠ ᱦᱚᱲ ᱠᱟᱱᱟᱭ ᱟᱨ ᱟᱹᱫᱤᱵᱟᱹᱥᱤ ᱠᱚᱭ ᱢᱮᱛᱟ ᱠᱚ ᱠᱟᱱᱟ ᱚᱥᱟᱝᱵᱤᱫᱷᱟᱱᱤᱠ᱾ ᱥᱟᱱᱛᱟᱲ ᱯᱞᱮᱭᱟᱨ ᱴᱚᱯ ᱠᱞᱟᱵᱽ ᱨᱮ ᱪᱚᱭᱚᱱ ᱦᱩᱭ ᱟᱠᱟᱱᱟ ᱟᱨ ᱤᱱᱰᱤᱭᱟ ᱴᱤᱢ ᱨᱮ ᱪᱚᱭᱚᱱ ᱦᱩᱭ ᱟᱠᱟᱱᱟ᱾ ᱥᱟᱨᱱᱟ ᱥᱛᱷᱚᱞ ᱨᱮᱱᱟᱜ ᱦᱟᱥᱟ ᱦᱟᱛᱟᱣ ᱥᱟᱱᱟᱭᱮᱫ ᱠᱚᱣᱟ ᱴᱤᱱᱯᱞᱮᱴ ᱠᱳᱢᱯᱟᱱᱤ ᱯᱨᱚᱵᱚᱱᱫᱷᱚᱱ᱾ ᱢᱟᱱᱠᱤ ᱢᱩᱱᱰᱟ ᱠᱚᱣᱟᱜ ᱢᱟᱨᱮ ᱵᱮᱵᱚᱥᱛᱷᱟ ᱞᱟᱹᱜᱩ ᱫᱚᱨᱠᱟᱨ᱾ ᱥᱟᱞᱠᱷᱟᱱ ᱢᱩᱨᱢᱩ ᱠᱷᱩᱫ ᱚᱥᱟᱢᱟᱡᱤᱠ ᱦᱚᱲ ᱠᱟᱱᱟᱭ, ᱟᱹᱫᱤᱵᱟᱹᱥᱤ ᱠᱚᱭ ᱢᱮᱛᱟ ᱠᱚ ᱠᱟᱱᱟ ᱚᱥᱟᱝᱵᱤᱫᱷᱟᱱᱤᱠ᱾ ᱱᱚᱣᱟ ᱠᱚ ᱠᱟᱛᱷᱟ ᱫᱚ ᱢᱟᱹᱡᱷᱤ ᱯᱟᱨᱜᱟᱱᱟ ᱢᱟᱦᱟᱞ ᱮ ᱞᱟᱹᱭ ᱠᱮᱜᱼᱟ ᱟᱨ ᱱᱚᱣᱟ ᱠᱷᱚᱵᱚᱨ ᱫᱚ ᱧᱟᱢ ᱟᱠᱟᱱᱟ ᱟᱹᱫᱤᱢ ᱡᱩᱢᱤᱫ ᱨᱮᱱᱟᱜ ᱯᱮᱡᱽ ᱠᱷᱚᱱ᱾ 24 ᱥᱮᱯᱴᱮᱢᱵᱚᱨ 2023 ᱥᱤᱸᱜᱮ ᱢᱟᱦᱟ ᱦᱤᱞᱳᱜ ᱪᱟᱱᱰᱤᱞ ᱰᱮᱢ ᱨᱮ ᱢᱮᱱᱟᱜ ᱥᱤᱥ ᱢᱚᱦᱚᱞ ᱨᱮ ᱢᱟᱛᱠᱚᱢ ᱫᱤᱥᱚᱢ ᱯᱟᱨᱜᱟᱱᱟ ᱵᱟᱵᱟ ᱨᱟᱢᱮᱥᱣᱚᱨ ᱵᱮᱥᱨᱟ ᱛᱤᱠᱤᱱᱟᱜ ᱟᱦᱛᱟ ᱛᱮ ᱢᱟᱹᱡᱷᱤ ᱵᱟᱵᱟ ᱟᱨ ᱢᱩᱱᱰᱟ ᱠᱚᱣᱟᱜ ᱫᱩᱯᱲᱩᱵ ᱦᱩᱭᱮᱱᱟ᱾ ᱯᱟᱨᱚᱢᱮᱱ 22 ᱥᱮᱯᱴᱮᱢᱵᱚᱨ 2023 ᱦᱤᱞᱳᱜ ᱥᱟᱢᱟᱝ ᱥᱤᱝᱵᱷᱩᱢ ᱡᱤᱞᱟ ᱨᱮᱱᱟᱜ ᱠᱮᱨᱠᱚᱪᱟ ᱢᱚᱭᱫᱟᱱ ᱨᱮ ᱡᱷᱟᱲᱠᱷᱚᱸᱰ ᱥᱚᱨᱠᱟᱨ ᱫᱚ ᱟᱹᱫᱤᱵᱟᱹᱥᱤ ᱥᱚᱢᱟᱡᱽ ᱨᱤᱱ ᱯᱨᱚᱢᱩᱠᱷ ᱢᱟᱹᱡᱷᱤ, ᱜᱚᱰᱮᱛ, ᱯᱟᱨᱜᱟᱱᱟ, ᱢᱟᱱᱠᱤ, ᱢᱩᱱᱰᱟ ᱠᱚ ᱚᱲᱟᱜ ᱧᱟᱢ ᱟᱨ ᱵᱟᱭᱤᱠ ᱮᱢᱚᱜ ᱨᱮᱱᱟᱜ ᱮ ᱜᱷᱳᱥᱚᱱᱟ ᱟᱠᱟᱫᱼᱟᱭ᱾ ᱜᱷᱳᱥᱚᱱᱟ ᱨᱮᱱᱟᱜ ᱫᱚᱥᱟᱨ ᱢᱟᱦᱟ ᱠᱷᱟᱱ ᱜᱮ ᱵᱤᱡᱮᱯᱤ ᱨᱤᱱᱤᱡ ᱯᱩᱨᱩᱵ ᱥᱟᱝᱥᱚᱫ ᱥᱟᱞᱠᱷᱟᱱ ᱢᱩᱨᱢᱩ ᱫᱚ ᱚᱱᱟ ᱠᱚ ᱜᱷᱳᱥᱚᱱᱟ ᱫᱚ ᱚᱥᱟᱝᱵᱤᱫᱷᱟᱱᱤᱠ ᱮ ᱢᱮᱛᱟᱜ ᱠᱟᱱᱟᱭ ᱟᱨ PIL ᱨᱮᱱᱟᱜ ᱫᱷᱚᱢᱠᱤ ᱦᱚᱸᱭ ᱮᱢ ᱟᱠᱟᱫᱼᱟᱭ᱾ ᱥᱟᱞᱠᱷᱟᱱ ᱢᱩᱨᱢᱩ ᱛᱤᱠᱤᱱᱟᱜ ᱱᱚᱣᱟ ᱜᱷᱳᱥᱚᱱᱟ ᱯᱚᱨᱮ ᱢᱟᱹᱡᱷᱤ ᱯᱟᱨᱜᱟᱱᱟ ᱢᱟᱦᱟᱞ ᱫᱚ ᱥᱟᱞᱠᱷᱟᱱ ᱢᱩᱨᱢᱩ ᱛᱤᱠᱤᱱᱟᱜ ᱵᱤᱨᱩᱫᱽ ᱨᱮ 24 ᱥᱮᱯᱴᱮᱢᱵᱚᱨ ᱦᱤᱞᱳᱜ ᱫᱚ ᱠᱚ ᱫᱩᱯᱲᱩᱵ ᱞᱮᱱᱟ, ᱡᱟᱦᱟᱸ ᱨᱮ ᱢᱟᱹᱡᱷᱤ ᱵᱟᱵᱟ ᱠᱚ ᱞᱟᱹᱭ ᱠᱮᱜᱼᱟ ᱡᱮ ᱥᱟᱞᱠᱷᱟᱱ ᱢᱩᱨᱢᱩ ᱫᱚ ᱟᱹᱫᱤᱵᱟᱹᱥᱤ ᱠᱚ ᱞᱟᱛᱟᱨ ᱥᱮᱫ ᱮ ᱴᱷᱮᱞᱟᱣ ᱠᱟᱛᱮ ᱯᱚᱨᱚᱢᱯᱚᱨᱟ ᱨᱤᱛᱤ ᱨᱮᱣᱟᱡᱽ ᱪᱟᱵᱟ ᱨᱮᱱᱟᱜ ᱮ ᱠᱟᱹᱢᱤ ᱠᱟᱱᱟ ᱟᱨ ᱵᱟᱭᱤᱠ ᱮᱢᱚᱜ ᱨᱮᱱᱟᱜ ᱵᱤᱨᱩᱫᱽ ᱫᱚ ᱦᱤᱝᱥᱟᱹ ᱢᱚᱱᱮ ᱠᱟᱛᱮ ᱮ ᱢᱮᱱ ᱟᱠᱟᱫᱼᱟᱭ᱾ ᱱᱚᱝᱠᱟ ᱜᱮ ᱟᱨ ᱚᱥᱟᱢᱟᱡᱤᱠ ᱠᱟᱹᱢᱤ ᱠᱷᱟᱹᱛᱤᱨ ᱛᱮ ᱥᱟᱞᱠᱷᱟᱱ ᱢᱩᱨᱢᱩ ᱫᱚ ᱥᱟᱢᱟᱝ ᱥᱤᱝᱵᱷᱩᱢ ᱡᱤᱞᱟ ᱨᱮᱱᱟᱜ ᱫᱷᱟᱲ ᱫᱤᱥᱚᱢ ᱨᱮ ᱱᱤᱢ ᱰᱷᱟᱹᱨᱣᱟᱹᱜ ᱟᱠᱟᱫᱮᱭᱟ ᱠᱚ᱾ ᱚᱱᱟ ᱠᱷᱟᱹᱛᱤᱨ ᱛᱮ ᱟᱹᱫᱤᱵᱟᱹᱥᱤ ᱫᱚ ᱱᱚᱝᱠᱟᱱ ᱦᱚᱲ ᱠᱚᱣᱟᱜ ᱵᱷᱩᱞᱟᱹᱣ ᱨᱮᱫᱚ ᱵᱟᱝ ᱦᱮᱡ ᱫᱚᱨᱠᱟᱨ᱾ ᱡᱩᱫᱤ ᱥᱟᱞᱠᱷᱟᱱ ᱢᱩᱨᱢᱩ PIL ᱮ ᱫᱟᱭᱟᱨᱟ, ᱮᱱᱠᱷᱟᱱ ᱱᱚᱣᱟ ᱨᱮᱱᱟᱜ ᱡᱚᱵᱟᱵᱤ ᱠᱟᱨᱣᱟᱭ ᱫᱚ ᱢᱟᱹᱡᱷᱤ ᱯᱟᱨᱜᱟᱱᱟ ᱢᱟᱦᱟᱞ ᱮ ᱮᱢᱚᱜᱼᱟᱭ᱾ ᱱᱚᱣᱟ ᱵᱟᱵᱚᱛ ᱛᱮ ᱯᱟᱛᱠᱚᱢ ᱫᱤᱥᱚᱢ ᱢᱟᱹᱡᱷᱤ ᱯᱟᱨᱜᱟᱱᱟ ᱢᱟᱦᱟᱞ ᱠᱚᱣᱟᱜ ᱫᱩᱯᱲᱩᱵ ᱫᱚ ᱠᱩᱠᱲᱩ ᱨᱮᱱᱟᱜ ᱪᱚᱠᱷᱮᱜᱟᱹᱲᱭᱟᱹ ᱨᱮ 1 ᱚᱠᱴᱳᱵᱚᱨ ᱟᱨ ᱱᱤᱢᱰᱤ ᱨᱮᱱᱟᱜ ᱦᱮᱵᱮᱱ ᱨᱮ 8 ᱚᱠᱴᱳᱵᱚᱨ ᱠᱚ ᱫᱩᱯᱲᱩᱵ ᱟᱠᱚ᱾ ᱤᱱᱟᱹ ᱯᱚᱨᱮ 15 ᱚᱠᱴᱳᱵᱚᱨ ᱫᱚ ᱯᱩᱨᱟᱹ ᱯᱟᱛᱠᱚᱢ ᱫᱤᱥᱚᱢ ᱤᱪᱟᱹᱜᱚᱲ, ᱪᱟᱱᱰᱤᱞ, ᱱᱤᱢᱰᱤ, ᱠᱩᱠᱲᱩ ᱠᱚᱣᱟᱜ ᱫᱩᱯᱲᱩᱵ ᱥᱤᱥ ᱢᱚᱦᱚᱞ ᱨᱮᱠᱚ ᱫᱩᱯᱲᱩᱵᱼᱟ᱾ ᱫᱩᱯᱲᱩᱵ ᱨᱮᱫᱚ ᱢᱟᱹᱡᱷᱤ ᱵᱟᱵᱟ ᱤᱱᱫᱨᱚ ᱢᱩᱨᱢᱩ, ᱥᱩᱥᱮᱢ ᱢᱟᱨᱰᱤ, ᱥᱮᱢᱚᱞ ᱢᱟᱨᱰᱤ, ᱵᱩᱫᱷᱮᱥᱚᱨ ᱠᱤᱥᱠᱩ, ᱞᱟᱠᱷᱟᱭ ᱦᱟᱸᱥᱫᱟ ᱟᱨ ᱟᱭᱢᱟ ᱜᱟᱱ ᱠᱚ ᱛᱟᱦᱮᱸᱜᱼᱟ᱾ ᱛᱷᱟᱱᱮ ᱥᱤᱴᱤ FC, ᱡᱟᱦᱟᱸ ᱫᱚ ᱢᱩᱢᱵᱟᱭ ᱨᱮ ᱢᱮᱱᱟᱜᱼᱟ, ᱱᱚᱣᱟ ᱫᱚ ᱢᱤᱫᱴᱟᱝ ᱴᱚᱯ ᱠᱞᱟᱵᱽ ᱠᱟᱱᱟ᱾ ᱱᱚᱣᱟ ᱠᱞᱟᱵᱽ ᱨᱮ ᱟᱵᱚ ᱥᱟᱱᱛᱟᱲ ᱦᱚᱯᱚᱱ ᱵᱟᱨᱭᱟ ᱟᱱᱰᱟᱨ 17 ᱞᱟᱹᱜᱤᱫ ᱠᱤᱱ ᱪᱚᱭᱚᱱ ᱟᱠᱟᱱᱟ᱾ ᱩᱱᱠᱤᱱᱟᱜ ᱧᱩᱛᱩᱢ ᱫᱚ ᱦᱩᱭᱩᱜ ᱠᱟᱱᱟ ᱫᱟᱥᱣᱟᱛ ᱢᱟᱨᱰᱤ ᱟᱨ ᱨᱚᱢᱮᱥ ᱵᱮᱥᱨᱟ᱾ ᱨᱚᱢᱮᱥ ᱵᱮᱥᱨᱟ ᱛᱟᱹᱠᱤᱱ ᱫᱚ ᱥᱟᱨᱡᱚᱢ ᱫᱟᱜ ᱡᱟᱢᱥᱮᱫᱽᱯᱩᱨ ᱨᱮᱱ ᱠᱟᱱᱟ ᱠᱤᱱ ᱟᱨ ᱫᱟᱥᱣᱟᱛ ᱢᱟᱨᱰᱤ ᱛᱟᱹᱠᱤᱱᱟᱜ ᱫᱚ ᱵᱟᱝ ᱛᱩᱢᱟᱹᱞ ᱧᱟᱢ ᱟᱠᱟᱱᱟ᱾ ᱜᱟᱹᱢᱵᱷᱟᱹᱨᱤᱭᱟᱹ ᱨᱮᱱᱟᱜ ᱥᱟᱞᱰᱤ ᱟᱛᱳ ᱨᱮ ᱢᱮᱱᱟᱜ ᱚᱨᱩᱱᱳᱫᱚᱭ ᱠᱞᱟᱵᱽ ᱨᱤᱱᱤᱡ ᱠᱷᱳ ᱠᱷᱳ ᱠᱷᱤᱞᱟᱲᱤ ᱢᱟᱭᱠᱮᱞ ᱢᱟᱨᱰᱤ ᱟᱨ ᱥᱚᱝᱠᱚᱨᱯᱩᱨ ᱨᱤᱱᱤᱡ ᱨᱤᱱᱟ ᱵᱟᱥᱠᱮ ᱛᱟᱹᱠᱤᱱᱟᱜ ᱪᱚᱭᱚᱱ ᱫᱚ ᱠᱷᱳ ᱠᱷᱳ ᱯᱷᱮᱰᱟᱨᱮᱥᱚᱱ ᱚᱯᱷ ᱤᱱᱰᱤᱭᱟ ᱫᱚ ᱡᱷᱟᱲᱠᱷᱚᱸᱰ ᱠᱷᱚᱱ ᱠᱷᱳ ᱠᱷᱳ ᱠᱷᱤᱞᱟᱲᱤ ᱨᱩᱯ ᱛᱮ ᱪᱚᱭᱚᱱ ᱟᱠᱟᱫ ᱠᱤᱱᱟᱭ᱾ ᱱᱩᱠᱤᱱ ᱫᱚ ᱵᱟᱱᱟᱨ ᱟᱵᱚ ᱥᱟᱱᱛᱟᱲ ᱟᱹᱫᱤᱵᱟᱹᱥᱤ ᱠᱟᱱᱟ ᱠᱤᱱ ᱟᱨ ᱱᱩᱠᱤᱱ ᱤᱱᱰᱤᱭᱟ ᱴᱤᱢ ᱨᱮ ᱪᱚᱭᱚᱱ ᱞᱟᱹᱜᱤᱫ ᱟᱵᱚ ᱥᱟᱱᱛᱟᱲ ᱠᱚ ᱞᱟᱹᱜᱤᱫ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱩᱨᱟᱣ ᱥᱚᱢᱟᱡᱽ ᱠᱚᱞᱦᱟᱱ ᱯᱨᱚᱢᱚᱱᱰᱚᱞ ᱥᱚᱢᱤᱛᱤ ᱨᱤᱱᱤᱡ ᱚᱫᱷᱭᱚᱠᱥ ᱨᱟᱡᱽ ᱞᱟᱠᱲᱟ ᱫᱚᱭ ᱞᱟᱹᱭ ᱠᱮᱜᱼᱟ ᱡᱮ ᱡᱤᱞᱟ ᱯᱨᱚᱥᱟᱥᱚᱱ ᱟᱨ ᱥᱚᱨᱠᱟᱨ ᱫᱚ ᱵᱟᱨᱜᱽᱞᱟᱠᱟᱨ ᱴᱤᱱ ᱯᱞᱮᱴ ᱠᱳᱢᱯᱟᱱᱤ ᱯᱨᱚᱵᱚᱱᱫᱷᱚᱱ ᱫᱚ ᱟᱹᱫᱤᱵᱟᱹᱥᱤ ᱠᱚᱣᱟᱜ ᱥᱟᱨᱱᱟ ᱫᱷᱚᱨᱚᱢ ᱥᱛᱷᱚᱞ ᱨᱮᱱᱟᱜ ᱦᱟᱥᱟ ᱠᱚᱦᱚᱸ ᱠᱟᱵᱽᱡᱟ ᱥᱟᱱᱟᱭᱮ ᱠᱟᱱᱟ᱾ ᱱᱚᱣᱟ ᱨᱮᱱᱟᱜ ᱵᱤᱨᱩᱫᱷ ᱫᱚ ᱩᱱᱤ ᱫᱚ ᱟᱹᱰᱤ ᱥᱮᱨᱢᱟ ᱠᱷᱚᱱ ᱜᱮ ᱵᱤᱨᱩᱫᱷ ᱮᱫ ᱜᱮᱭᱟ᱾ ᱩᱱᱤ ᱫᱚ ᱱᱚᱣᱟ ᱨᱮᱱᱟᱜ ᱞᱤᱠᱷᱤᱛ ᱥᱤᱠᱟᱭᱚᱛ ᱢᱚᱱᱛᱨᱤ ᱪᱟᱢᱯᱟᱭ ᱥᱚᱨᱮᱱ, ᱥᱚᱨᱠᱟᱨᱤ ᱟᱥᱣᱟᱥᱚᱱ ᱥᱚᱢᱤᱛᱤ, ᱡᱷᱟᱲᱠᱷᱚᱸᱰ ᱵᱤᱫᱷᱟᱱ ᱥᱚᱵᱷᱟ ᱨᱤᱱᱤᱡ ᱥᱚᱵᱷᱟᱯᱚᱛᱤ ᱥᱚᱦ ᱵᱤᱫᱷᱟᱭᱚᱠ ᱫᱤᱯᱚᱠ ᱵᱤᱨᱩᱣᱟ ᱟᱨ ᱯᱩᱨᱵᱤ ᱥᱤᱝᱵᱷᱩᱢ ᱨᱤᱱᱤᱡ ᱩᱯᱟᱭᱩᱠᱛ ᱴᱷᱮᱱ ᱦᱚᱸ ᱥᱤᱠᱟᱭᱚᱛ ᱟᱠᱟᱫ ᱟᱭ᱾ ᱨᱟᱡᱽ ᱞᱟᱠᱲᱟ ᱮ ᱞᱟᱹᱭ ᱠᱮᱜᱼᱟ ᱡᱮ ᱚᱱᱟ ᱠᱚ ᱠᱷᱤᱞᱟᱯ ᱨᱮ ᱫᱟᱭᱮᱨ ᱟᱠᱟᱫ ᱥᱤᱠᱟᱭᱚᱛ ᱫᱚ ᱱᱤᱨᱟᱫᱷᱟᱨ ᱜᱮᱭᱟ᱾ ᱡᱟᱦᱟᱸ ᱦᱟᱥᱟ ᱨᱮ ᱩᱱᱤ ᱥᱟᱨᱱᱟ ᱯᱩᱡᱟ ᱥᱛᱷᱚᱞ ᱨᱮᱱᱟᱜ ᱮ ᱠᱟᱛᱷᱟᱭᱮᱜᱼᱟ, ᱚᱱᱟ ᱫᱚ ᱵᱤᱨᱥᱟ ᱱᱚᱜᱚᱨ ᱨᱮ ᱢᱮᱱᱟᱜᱼᱟ, ᱥᱤᱫᱽᱜᱚᱲᱟ ᱨᱮᱫᱚ ᱵᱟᱝᱟ᱾ ᱩᱱᱠᱤᱱ ᱪᱮᱛᱟᱱ ᱨᱮ ᱵᱟᱣᱩᱱᱰᱟᱨᱤ ᱨᱟᱹᱯᱩᱫ ᱨᱮᱱᱟᱜ ᱥᱟᱡᱤᱥ ᱠᱟᱛᱮ ᱟᱨᱳᱯ ᱠᱚ ᱞᱟᱜᱟᱣᱮᱫᱼᱟ᱾ ᱢᱮᱱᱠᱷᱟᱱ ᱱᱚᱣᱟ ᱦᱟᱥᱟ ᱫᱚ ᱟᱹᱫᱤᱵᱟᱹᱥᱤ ᱠᱚᱣᱟᱜ ᱠᱟᱱᱟ, ᱡᱟᱦᱟᱸ ᱨᱮ ᱥᱟᱨᱱᱟ ᱥᱚᱢᱟᱡᱽ ᱠᱚ ᱵᱚᱸᱜᱟ ᱵᱩᱨᱩ ᱟᱹᱜᱩᱭᱮᱫᱼᱟ᱾ ᱚᱱᱟ ᱦᱟᱥᱟ ᱫᱚ ᱠᱳᱢᱯᱟᱱᱤ ᱨᱮᱱᱟᱜ ᱯᱨᱚᱡᱮᱠᱴ ᱠᱷᱚᱱ 1000 ᱢᱤᱴᱟᱨ ᱥᱟᱺᱜᱤᱧ ᱨᱮ ᱢᱮᱱᱟᱜᱼᱟ᱾ ᱠᱳᱢᱯᱟᱱᱤ ᱫᱟᱨᱟᱭ ᱛᱮ ᱥᱟᱡᱤᱥ ᱠᱟᱛᱮ ᱥᱟᱨᱱᱟ ᱯᱩᱡᱟ ᱥᱛᱷᱚᱞ ᱜᱷᱮᱨᱟᱣ ᱨᱮᱱᱟᱜ ᱠᱚ ᱪᱮᱥᱴᱟᱭᱮᱫᱼᱟ᱾ ᱠᱳᱢᱯᱟᱱᱤᱭᱟᱜ ᱱᱟᱣᱟᱱᱟᱜ ᱯᱨᱚᱡᱮᱠᱴ ᱥᱟᱶ ᱫᱚ ᱪᱮᱫ ᱞᱮᱱᱟ ᱫᱮᱱᱟ ᱦᱚᱸ ᱵᱟᱹᱪᱩᱜᱼᱟ᱾ ᱩᱱᱠᱤᱱ ᱫᱚ ᱮᱦᱚᱵ ᱠᱷᱚᱱ ᱜᱮ ᱥᱟᱨᱱᱟ ᱥᱛᱷᱚᱞ ᱵᱟᱧᱪᱟᱣ ᱞᱟᱹᱜᱤᱫ ᱚᱵᱷᱤᱭᱟᱱ ᱠᱤᱱ ᱪᱟᱞᱟᱣᱮᱫᱼᱟ, ᱡᱟᱦᱟᱸ ᱨᱮ ᱩᱱᱠᱤᱱ ᱫᱚ ᱢᱟᱲᱟᱝ ᱥᱮᱫ ᱞᱮᱛᱟᱲ ᱜᱮ ᱚᱵᱷᱤᱭᱟᱱ ᱫᱚ ᱛᱟᱦᱮᱱᱟ᱾ ᱜᱷᱟᱴᱥᱤᱞᱟᱹ ᱨᱮᱱᱟᱜ ᱢᱟᱹᱡᱷᱤ ᱢᱟᱦᱟᱞ ᱯᱟᱨᱜᱟᱱᱟ ᱵᱷᱚᱵᱚᱱ ᱨᱮ ᱟᱹᱫᱤᱢ ᱵᱷᱩᱢᱤᱡᱽ ᱢᱩᱱᱰᱟ ᱭᱩᱣᱟ ᱥᱚᱢᱟᱡᱽ ᱠᱚᱣᱟᱜ 2 ᱢᱟᱦᱟ ᱥᱮᱢᱤᱱᱟᱨ ᱦᱩᱭ ᱮᱱᱟ᱾ ᱱᱚᱣᱟ ᱨᱮᱱᱟᱜ ᱚᱫᱷᱭᱚᱠᱷᱛᱟ ᱫᱚ ᱨᱩᱫᱨᱚ ᱱᱟᱨᱟᱭᱚᱱ ᱥᱤᱝ ᱛᱤᱠᱤᱱ ᱠᱤᱱ ᱠᱚᱨᱟᱣ ᱟᱠᱟᱫᱼᱟ᱾ ᱢᱩᱪᱟᱹᱫ ᱫᱤᱱ ᱪᱩᱣᱟᱲ ᱥᱮᱱᱟ ᱡᱷᱟᱲᱠᱷᱚᱸᱰ ᱯᱨᱚᱫᱮᱥ ᱚᱫᱷᱭᱚᱠᱷ ᱢᱟᱱᱤᱠ ᱥᱤᱝ ᱥᱚᱨᱫᱟᱨ, ᱩᱯᱟᱫᱷᱭᱚᱠᱷ ᱥᱭᱟᱢᱚᱞ ᱥᱤᱝ ᱥᱚᱨᱫᱟᱨ ᱛᱮᱠᱚ ᱢᱮᱥᱟ ᱠᱚ ᱛᱟᱦᱮᱸᱫᱼᱟ᱾ ᱚᱫᱷᱭᱚᱠᱥ ᱢᱟᱱᱤᱠ ᱥᱤᱝ ᱥᱚᱨᱫᱟᱨ ᱫᱚᱭ ᱞᱟᱹᱭ ᱠᱮᱜᱼᱟ ᱡᱮ ᱡᱷᱟᱲᱠᱷᱚᱸᱰ ᱥᱚᱨᱠᱟᱨ ᱫᱚ ᱢᱟᱱᱠᱤ ᱢᱩᱱᱰᱟ ᱠᱚ ᱵᱟᱭᱤᱠ ᱟᱨ ᱚᱲᱟᱜ ᱮᱢᱚᱜ ᱨᱮᱱᱟᱜ ᱮ ᱠᱟᱹᱢᱤ ᱠᱟᱱᱟ᱾ ᱢᱟᱱᱠᱤ ᱢᱩᱱᱰᱟ ᱠᱚᱫᱚ ᱢᱟᱨᱮᱱᱟᱜ ᱵᱮᱵᱚᱥᱛᱷᱟ ᱞᱟᱹᱜᱩ ᱨᱮᱱᱟᱜ ᱫᱚᱨᱠᱟᱨᱚᱜ ᱠᱟᱱᱟ᱾